ᱡᱚᱦᱟᱨ, ᱤᱧᱟᱹᱜ ᱟᱨ ᱢᱤᱫᱴᱟᱝ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱫᱚ ᱯᱟᱛᱷᱚᱨᱜᱷᱚᱨᱟ ᱦᱮᱡ ᱦᱩᱭ ᱟᱠᱟᱱᱟ, ᱱᱚᱰᱮ ᱥᱯᱳᱨᱴᱥ ᱦᱩᱭᱩᱜ ᱠᱟᱱᱟ, ᱚᱱᱟ ᱥᱯᱳᱨᱴᱥ ᱜᱮᱵᱚᱱ ᱧᱮᱞᱟ᱾ ᱪᱚᱞᱚ ᱮᱱᱠᱷᱟᱱ ᱞᱟᱦᱟ ᱥᱮᱱ ᱪᱮᱫ ᱠᱚ ᱦᱩᱭᱩᱜ ᱠᱟᱱᱟ, ᱚᱱᱟ ᱠᱚᱵᱚᱱ ᱧᱮᱞᱟ ᱱᱤᱛᱚᱜ ᱫᱚ᱾ ᱥᱯᱳᱨᱴᱥ ᱨᱮ ᱪᱮᱫ ᱠᱚ ᱦᱩᱭᱩᱜᱼᱟ, ᱡᱚᱛᱚ ᱠᱚᱜᱮ ᱵᱚᱱ ᱧᱮᱞ ᱦᱟᱴᱯᱟᱴᱤᱧᱟ ᱱᱟᱦᱟᱜ᱾ ᱪᱚᱞᱚ ᱮᱱᱠᱷᱟᱱ ᱱᱤᱛᱚᱜ ᱫᱚᱵᱚ ᱧᱮᱞ ᱞᱮᱜᱮ᱾ ᱵᱚᱲᱵᱤᱞ ᱛᱮᱞᱮ ᱦᱮᱡ ᱮᱱᱟ᱾ ᱟᱨ ᱦᱟᱱᱛᱮ ᱠᱷᱚᱱ ᱫᱚ ᱨᱩᱯᱚᱥᱤ ᱵᱟᱝᱞᱟ ᱛᱮᱞᱮ ᱦᱮᱡ ᱮᱱᱟ, ᱥᱟᱛᱨᱟᱜᱟᱪᱷᱤ ᱠᱷᱚᱱ ᱠᱷᱚᱲᱚᱜᱽᱯᱩᱨ ᱫᱷᱟᱹᱨᱤᱡ, ᱟᱨ ᱠᱷᱚᱲᱚᱜᱽᱯᱩᱨ ᱠᱷᱚᱱ ᱫᱚ ᱵᱚᱲᱵᱤᱞ ᱛᱮᱞᱮ ᱦᱮᱡ ᱮᱱᱟ᱾ ᱟᱫᱚ ᱚᱱᱟᱛᱮ ᱟᱹᱰᱤ ᱟᱬᱜᱟᱛ ᱨᱮᱜᱮ ᱞᱮ ᱥᱮᱴᱮᱨ ᱮᱱᱟ᱾ ᱟᱨ ᱱᱚᱰᱮ ᱵᱟᱹᱵᱩ ᱜᱟᱹᱰᱤ ᱠᱩᱞ ᱞᱟᱜᱼᱟᱭ ᱜᱷᱟᱴᱥᱤᱞᱟᱹ ᱥᱴᱮᱥᱚᱱ, ᱚᱱᱟ ᱜᱷᱟᱴᱥᱤᱞᱟᱹ ᱥᱴᱮᱥᱚᱱ ᱠᱷᱚᱱ ᱫᱚ ᱟᱨᱚ ᱢᱤᱫᱴᱟᱝ ᱜᱟᱹᱰᱤ ᱛᱮᱞᱮ ᱦᱮᱡ ᱮᱱᱟ᱾ ᱟᱨ ᱥᱮᱛᱟᱜ ᱨᱮᱜᱮ ᱞᱮ ᱥᱮᱴᱮᱨ ᱟᱠᱟᱱᱟ, ᱯᱮᱲᱟ ᱱᱟᱦᱟᱜ ᱟᱞᱮ ᱜᱮᱞᱮ ᱵᱚᱞᱚ ᱟᱠᱟᱱᱟ᱾ ᱟᱫᱚ ᱱᱤᱛᱚᱜ ᱮᱨᱯᱚᱨᱮ ᱱᱟᱦᱟᱜ ᱯᱮᱲᱟ ᱠᱚ ᱵᱚᱞᱚ ᱡᱟᱨᱣᱟᱜᱼᱟ ᱢᱤᱫ ᱢᱤᱫ ᱛᱮ᱾ ᱟᱨ ᱴᱷᱤᱠ ᱜᱮᱭᱟ, ᱛᱚᱵᱮ ᱧᱮᱞᱟᱵᱚᱱ ᱱᱟᱦᱟᱜ ᱟᱨᱦᱚᱸ ᱵᱷᱤᱰᱤᱭᱳ ᱫᱚ ᱛᱚᱸᱜᱮ ᱨᱮᱜᱮ ᱦᱮᱱᱟᱜ ᱛᱟᱵᱚᱱᱟ᱾ ᱦᱳᱭ, ᱚᱲᱟᱜ ᱵᱚᱱ ᱧᱮᱞᱮᱜᱼᱟ᱾ ᱟᱨ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱨᱮ ᱥᱟᱱᱟᱢ ᱧᱮᱧᱮᱞᱤᱭᱟᱹ ᱠᱚᱜᱮ ᱥᱟᱹᱜᱩᱱ ᱫᱟᱨᱟᱢ᱾ ᱦᱳᱭ ᱯᱮ ᱧᱮᱞᱮᱫ ᱛᱟᱵᱚᱱᱟ, ᱛᱮᱦᱮᱧ ᱫᱚ ᱯᱟᱛᱷᱚᱨᱜᱷᱚᱨᱟ ᱨᱮ ᱥᱯᱳᱨᱴᱥ ᱟᱨ ᱯᱮᱲᱟ ᱠᱚ ᱱᱮᱣᱛᱟ, ᱫᱚᱢᱮ ᱥᱟᱸᱜᱮ ᱞᱮ ᱱᱮᱣᱛᱟ ᱟᱠᱟᱫ ᱠᱚᱣᱟ᱾ ᱟᱨ ᱢᱟᱹᱭ ᱫᱚ ᱱᱚᱜᱼᱚᱭ ᱫᱩᱣᱟᱹᱨ ᱨᱮ ᱛᱟᱞᱮ ᱨᱚᱝᱜᱳᱞᱤ ᱛᱮᱭᱟᱨᱮᱜᱼᱟᱭ᱾ ᱛᱤᱱᱟᱹᱜ ᱢᱚᱡᱽ ᱧᱮᱞᱚᱜ ᱠᱟᱱᱟ, ᱥᱤᱞᱯᱤ ᱧᱚᱜ ᱜᱮᱭᱟᱭ ᱢᱟᱹᱭ ᱫᱚ᱾ ᱟᱨ ᱱᱚᱜᱼᱚᱭ ᱛᱮᱭᱟᱨᱮᱜᱼᱟ ᱱᱟᱦᱟᱜ, ᱧᱮᱞ ᱛᱟᱵᱚᱱ ᱯᱮ ᱛᱤᱱᱟᱹᱜ ᱢᱚᱡᱽ ᱛᱮ ᱛᱮᱭᱟᱨᱮᱜᱼᱟᱭ, ᱟᱹᱰᱤ ᱱᱟᱯᱟᱭ ᱧᱮᱞᱚᱜ ᱠᱟᱱᱟ᱾ ᱟᱨ ᱩᱱᱤ ᱯᱮᱠᱮᱴ ᱨᱮ ᱟᱹᱜᱩ ᱟᱠᱟᱫᱼᱟᱭ, ᱟᱨ ᱚᱱᱟ ᱠᱚᱜᱮ, ᱚᱱᱟ ᱠᱚᱛᱮ ᱜᱮ ᱛᱮᱭᱟᱨᱮᱜᱼᱟᱭ᱾ ᱦᱳᱭ᱾ ᱢᱟᱱᱮ ᱪᱷᱩᱴᱟᱹᱣ ᱠᱟᱱ ᱜᱮᱭᱟ, ᱮᱠᱷᱚᱱ ᱟᱹᱣᱨᱤ ᱠᱚᱢᱯᱞᱤᱴᱟᱭ ᱱᱟᱦᱟᱜ, ᱠᱚᱢᱯᱞᱤᱴᱚᱜ ᱠᱟᱱ ᱛᱟᱭᱟ, ᱟᱨ ᱠᱟᱹᱴᱤᱡ ᱵᱟᱹᱠᱤ ᱢᱮᱱᱟᱜᱼᱟ᱾ ᱠᱟᱹᱡ ᱵᱟᱹᱠᱤ ᱢᱮᱱᱟᱜᱼᱟ᱾ ᱦᱳᱭ᱾ ᱢᱤᱫ ᱦᱳᱭ, ᱢᱟᱹᱭ᱾ ᱦᱳᱭ᱾ ᱦᱮᱸ᱾ ᱱᱤᱛᱚᱜ ᱫᱚ ᱯᱟᱛᱷᱚᱨᱜᱷᱚᱨᱟ ᱨᱮᱱᱟᱜ ᱚᱱᱟ ᱢᱟᱨᱟᱝ ᱴᱚᱞᱟ ᱞᱮ ᱵᱚᱞᱚᱱ ᱠᱟᱱᱟ᱾ ᱚᱱᱟ ᱢᱟᱨᱟᱝ ᱴᱚᱞᱟ ᱨᱮᱜᱮ ᱥᱯᱳᱨᱴᱥ ᱫᱚ ᱦᱩᱭᱩᱜ ᱠᱟᱱᱟ᱾ ᱚᱸᱰᱮ ᱜᱮ ᱱᱤᱛᱚᱜ ᱫᱚ ᱱᱚᱜᱼᱚᱭ ᱞᱮ ᱵᱚᱞᱚ ᱟᱠᱟᱱᱟ᱾ ᱦᱮᱸ? ᱯᱷᱳᱴᱳᱧᱟᱢ? ᱯᱷᱳᱴᱳ ᱟᱫᱚ ᱫᱮ, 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 ᱯᱷᱳᱴᱳᱧ ᱢᱮ᱾ ᱚᱠᱚᱭ ᱯᱷᱳᱴᱳ? ᱠᱚᱲᱟ 200 ᱢᱤᱴᱟᱨ ᱫᱟᱹᱲ᱾ ᱯᱟᱛᱷᱚᱨᱜᱷᱚᱨᱟ ᱥᱯᱳᱨᱴ ᱴᱟᱺᱰᱤ ᱥᱮᱴᱮᱨ ᱦᱩᱭ ᱟᱠᱟᱱᱟ᱾ ᱟᱫᱚ ᱱᱚᱰᱮ ᱥᱯᱳᱨᱴ ᱴᱟᱺᱰᱤ ᱨᱮᱜᱮ ᱪᱮᱫ ᱠᱚ ᱦᱩᱭᱩᱜ ᱠᱟᱱᱟ, ᱚᱱᱟ ᱜᱮᱵᱚᱱ ᱧᱮᱞᱟ᱾ 200 ᱢᱤᱴᱟᱨ ᱫᱟᱹᱲ ᱠᱚᱲᱟ ᱠᱚᱣᱟᱜ ᱨᱮᱫᱚ ᱠᱷᱟᱹᱞᱤ ᱢᱤᱫ ᱪᱟᱠᱟ ᱦᱩᱭᱩᱜᱼᱟ᱾ ᱥᱟᱶᱛᱮ जैसे ही ये इवेंट समाप्त होगी, इस इवेंट समाप्ति के पश्चात बालिकाओं का 200 मीटर दौड़ तैयारी पर रहेंगे। जैसे ही ये समाप्त होगी, आप सबों की जानकारी के लिए मैं अवगत करा दूं, यहाँ जो पुरुषों की 200 मीटर दौड़ आरंभ होनी है, तो सबसे पहले एक क्वालिफाइंग दौड़ होगी। ᱱᱚᱣᱟ ᱫᱚ 200 ᱢᱤᱴᱟᱨ ᱫᱟᱹᱲ ᱯᱨᱚᱛᱤᱡᱳᱜᱤᱛᱟ ᱦᱩᱭᱩᱜ ᱠᱟᱱᱟ, ᱱᱚᱜᱼᱚᱭ ᱵᱚᱱ ᱧᱮᱞ ᱧᱟᱢᱮᱜᱼᱟ᱾ ᱩᱱᱤᱜᱮ ᱫᱟᱲᱮᱭᱮᱱᱟᱭ, ᱦᱟᱹᱱᱤᱴᱟᱜ᱾ ᱱᱤᱛᱚᱜ ᱟᱨ ᱱᱚᱣᱟ ᱫᱚ ᱦᱤᱴ ᱪᱟᱞᱟᱜ ᱠᱟᱱᱟ᱾ ᱡᱟᱦᱟᱸ ᱛᱤᱱᱟᱹᱜ ᱜᱮ ᱯᱟᱨᱴᱤᱥᱤᱯᱮᱱᱴ ᱠᱚ ᱛᱟᱦᱮᱸ ᱞᱮᱱᱟ, ᱩᱱᱠᱩ ᱠᱚ ᱠᱣᱟᱞᱤᱯᱷᱟᱭ ᱟᱠᱟᱱᱟ᱾ ᱟᱫᱚ ᱩᱱᱠᱩ हमारे लड़के जाएंगे, आपके मोटरसाइकिल को वहाँ से उठाकर कहीं और लेके चल जाएंगे। ᱱᱤᱛᱚᱜ ᱡᱟᱦᱟᱸ ᱱᱤᱛᱚᱜ ᱫᱚ ᱠᱩᱲᱤ ᱜᱤᱫᱽᱨᱟᱹ ᱠᱚᱣᱟᱜ 200 ᱢᱤᱴᱟᱨ ᱫᱟᱹᱲ ᱯᱨᱚᱛᱤᱡᱳᱜᱤᱛᱟ ᱦᱩᱭᱩᱜ ᱠᱟᱱᱟ᱾ ᱱᱚᱜᱼᱚᱭ ᱵᱚᱱ ᱧᱮᱞ ᱧᱟᱢᱮᱜᱼᱟ, ᱠᱚ ᱮᱦᱚᱵ ᱠᱮᱜᱼᱟ᱾ ᱟᱹᱰᱤ ᱜᱟᱱ ᱢᱟᱹᱭ ᱜᱤᱫᱽᱨᱟᱹ ᱵᱚᱱ ᱧᱮᱞ ᱧᱟᱢ ᱫᱟᱲᱮᱭᱟᱠᱚ ᱠᱟᱱᱟ, ᱱᱩᱠᱩ ᱫᱚᱠᱚ ᱫᱟᱹᱲ ᱟᱠᱟᱫᱼᱟ 200 ᱢᱤᱴᱟᱨ ᱨᱮᱥ ᱞᱟᱹᱜᱤᱫ᱾ ᱟᱨ 200 ᱢᱤᱴᱟᱨ ᱨᱮᱥ ᱨᱮᱫᱚ ᱢᱤᱫᱴᱮᱱ ᱨᱟᱣᱩᱱᱰ ᱫᱟᱹᱲ ᱠᱟᱛᱮ ᱟᱨᱦᱚᱸ ᱠᱚ ᱥᱮᱴᱮᱨᱚᱜᱼᱟ ᱱᱚᱰᱮ᱾ ᱟᱨ ᱮᱱᱠᱷᱟᱱ ᱜᱮ ᱩᱱᱠᱩ ᱚᱠᱟ ᱞᱮᱠᱟ ᱟᱨ ᱚᱠᱚᱭ ᱟᱨ ᱚᱠᱟ ᱟᱹᱛᱩ ᱨᱤᱱᱤᱡ ᱱᱟᱯᱟᱭ ᱛᱮ ᱥᱮ ᱥᱚᱨᱮᱥ ᱫᱟᱹᱲ ᱠᱟᱛᱮ ᱯᱩᱭᱞᱩ, ᱫᱚᱥᱟᱨ ᱟᱨ ᱛᱤᱥᱟᱹ ᱥᱤᱨᱯᱟᱹ ᱠᱚ ᱦᱟᱢᱮᱴᱟ, ᱱᱤᱭᱟᱹ ᱯᱚᱨᱮ ᱠᱷᱟᱱ ᱜᱮ ᱚᱱᱟ ᱦᱚᱸᱵᱚᱱ ᱧᱮᱞ ᱧᱟᱢᱟ ᱟᱨ ᱩᱱᱠᱩ ᱦᱚᱸᱵᱚᱱ ᱧᱮᱞ ᱧᱟᱢ ᱠᱚᱣᱟ᱾ ᱟᱹᱰᱤ ᱟᱹᱰᱤ ᱥᱟᱨᱦᱟᱣ, ᱛᱷᱟᱭᱚ ᱠᱟᱛᱮ ᱵᱚᱱ ᱥᱟᱨᱦᱟᱣ ᱠᱚᱢᱟ᱾ 100 ᱢᱤᱴᱟᱨ ᱠᱟᱱᱟ᱾ 100 ᱢᱤᱴᱟᱨ ᱥᱮ 200 ᱢᱤᱴᱟᱨ? ᱯᱳᱭᱞᱳ ᱥᱤᱨᱯᱟᱹ ᱠᱤᱱ ᱦᱟᱢᱮᱴ ᱟᱠᱟᱫᱼᱟ ᱨᱟᱡᱽᱢᱚᱱᱤ ᱦᱮᱢᱵᱨᱚᱢ, ᱟᱹᱛᱩ ᱦᱤᱱᱟᱥᱳᱞ᱾ ᱫᱚᱥᱟᱨ ᱥᱤᱨᱯᱟᱹ ᱢᱤᱱᱠᱟ ᱢᱟᱹᱡᱷᱤ, ᱟᱹᱛᱩ ᱥᱚᱦᱫᱟ᱾ ᱟᱨ ᱛᱮᱥᱟᱨ ᱥᱤᱨᱯᱟᱹ ᱨᱟᱱᱤ ᱥᱩᱨᱤᱱ, ᱟᱹᱛᱩ ᱵᱟᱠᱩᱞ ᱪᱟᱸᱫᱟ᱾ ᱛᱚ ᱯᱳᱭᱞᱳ ᱥᱤᱨᱯᱟᱹ ᱪᱟᱞ ᱞᱟᱹᱜᱤᱫ ᱞᱤᱧ ᱱᱮᱦᱚᱨ ᱠᱤᱱᱟ ᱥᱚᱝᱠᱚᱨ ᱢᱟᱨᱰᱤ ᱜᱚᱢᱠᱮ ᱛᱟᱹᱠᱤᱱ᱾ ᱟᱨ ᱡᱮᱵᱞᱤᱱ ᱛᱷᱨᱳ ᱨᱮ ᱯᱳᱭᱞᱳ ᱥᱤᱨᱯᱟᱹ ᱠᱤᱱ ᱦᱟᱢᱮᱴ ᱟᱠᱟᱫᱼᱟ ᱟᱹᱛᱩ ᱯᱩᱨᱵᱟᱹᱫ ᱥᱟᱞᱠᱷᱩ ᱢᱟᱨᱰᱤ᱾ ᱟᱹᱰᱤ ᱟᱹᱰᱤ ᱥᱟᱨᱦᱟᱣ᱾ ᱡᱟᱦᱟᱸ ᱞᱮᱠᱟ ᱜᱮ ᱤᱱᱴᱟᱨᱵᱷᱮᱞᱚᱜᱼᱟ, ᱥᱟᱯᱲᱟᱣ ᱨᱮᱯᱮ ᱛᱟᱦᱮᱱᱟ, ᱠᱚᱲᱟ ᱠᱚᱣᱟᱜ 800 ᱢᱤᱴᱟᱨ ᱫᱟᱹᱲ᱾ जैसे ही यह मैच मध्यान्ह ᱟᱪᱪᱷᱟ, ᱱᱚᱰᱮ ᱛᱤᱱ ᱫᱤᱱ ᱯᱚᱨᱮ ᱜᱟᱛᱮ ᱠᱩᱲᱤ ᱠᱚᱯᱮ ᱧᱟᱯᱟᱢ ᱟᱠᱟᱱᱟ, ᱜᱟᱛᱮ ᱜᱟᱛᱮ? ᱞᱟᱹᱭ ᱢᱮ᱾ 3-4 ᱥᱟᱞ? ᱤᱧ ᱫᱚ 10 ᱥᱮᱨᱢᱟ ᱯᱚᱨᱮ᱾ 10 ᱥᱟᱞ ᱵᱟᱫ᱾ ᱢᱟ, ᱟᱢ ᱜᱮ ᱛᱚᱵᱮ ᱞᱟᱹᱭ ᱢᱮ᱾ ᱤᱧ ᱫᱚ 10 ᱥᱟᱞ ᱵᱟᱫ᱾ 10 ᱥᱟᱞ ᱵᱟᱫ᱾ ᱱᱩᱭ ᱥᱟᱞᱟᱜ ᱫᱚ, ᱱᱩᱭ ᱥᱟᱞᱟᱜ ᱦᱚᱸ᱾ ᱦᱳᱭ᱾ ᱱᱩᱭ ᱥᱟᱞᱟᱜ ᱫᱚ और रेफरी सागर सोरेन द्वारा मध्यांतर की घोषणा। तो इसी मध्यांतर के बीच पुरुषों की 1500 मीटर दौड़, जब तक ये दोनों टीमों को थोड़ी सी विश्राम मिलता रहेगा, पुरुषों की 1500 मीटर दौड़ के लिए जिन प्रतिभागियों को सम्मिलित होना हो, वो जल्द मैदान के बीचों बीच चले आएंगे। पुरुषों की 1500 मीटर दौड़, ᱠᱚᱲᱟ ᱠᱚᱣᱟᱜ 1500 ᱢᱤᱴᱟᱨ ᱫᱟᱹᱲ ᱞᱟᱹᱜᱤᱫ ᱡᱟᱦᱟᱸᱭ ᱜᱮ ᱥᱮᱞᱮᱫᱚᱜ ᱥᱟᱱᱟᱭᱮᱫ ᱯᱮᱭᱟ, ᱩᱱᱠᱩ ᱩᱥᱟᱹᱨᱟ ᱢᱟᱴᱷ ᱛᱟᱞᱟ ᱛᱮᱯᱮ ᱟᱬᱜᱚᱱᱟ᱾ ᱟᱨ ᱧᱟᱯᱟᱢ ᱠᱟᱛᱮ ᱪᱮᱫ ᱞᱮᱠᱟ ᱯᱮ ᱵᱩᱡᱷᱟᱹᱣᱮᱫᱼᱟ? ᱟᱹᱰᱤ ᱨᱟᱹᱥᱠᱟᱹ ᱜᱮ᱾ ᱢᱟ ᱞᱟᱹᱭ ᱢᱮ᱾ ᱩᱱᱟᱹᱜ ᱫᱤᱱ ᱵᱟᱫ ᱨᱮᱞᱮ ᱧᱟᱯᱟᱢ ᱟᱠᱟᱱ ᱫᱚ ᱨᱟᱹᱥᱠᱟᱹ ᱜᱮᱞᱮ ᱵᱩᱡᱷᱟᱹᱣᱮᱫᱼᱟ᱾ ᱵᱟᱹᱧ ᱟᱹᱜᱩ ᱫᱟᱲᱮᱭᱟᱯᱮ ᱠᱟᱱᱟ ᱡᱚᱛᱚ ᱤᱧ᱾ ᱤᱧ ᱜᱮ ᱵᱟᱹᱧ ᱟᱹᱜᱩ᱾ ᱟᱫᱚ ᱪᱮᱫ ᱞᱟᱜᱟᱫ? ᱵᱟᱝ, ᱵᱟᱝ᱾ ᱟᱪᱪᱷᱟ, ᱛᱤᱱ ᱫᱤᱱ ᱯᱚᱨᱮ ᱟᱯᱮ ᱜᱟᱛᱮ ᱯᱮ ᱧᱟᱯᱟᱢ ᱟᱠᱟᱱᱟ? ᱦᱮᱸ, ᱵᱚᱪᱷᱚᱨ ᱜᱮᱞᱮ ᱧᱟᱯᱟᱢᱟ ᱧᱟᱯᱟᱢ ᱫᱚ᱾ ᱱᱚᱣᱟ ᱡᱚᱛᱚ ᱩᱛᱟᱹᱨ ᱫᱚ, ᱦᱳᱭ, ᱱᱮᱥ ᱜᱮᱞᱮ ᱧᱟᱯᱟᱢ ᱠᱟᱱᱟ᱾ ᱟᱨ ᱢᱤᱫ ᱦᱚᱲ ᱟᱹᱣᱨᱤ, ᱟᱨ ᱵᱟᱨ ᱦᱚᱲ ᱟᱹᱣᱨᱤ ᱠᱤᱱ ᱥᱮᱴᱮᱨᱚᱜᱼᱟ᱾ ᱦᱳᱭ᱾ ᱟᱫᱚ ᱩᱱᱠᱤᱱ ᱞᱟᱹᱜᱤᱫ ᱪᱮᱫ ᱞᱮᱠᱟ ᱯᱮ ᱵᱩᱡᱷᱟᱹᱣᱮᱫᱼᱟ ᱱᱤᱛᱚᱜ ᱢᱚᱱᱮ ᱨᱮ? ᱟᱫᱚ ᱵᱟᱹᱠᱤᱱ ᱩᱱᱠᱤᱱ ᱥᱮᱴᱮᱨ ᱞᱟᱹᱜᱤᱫ ᱵᱩᱡᱷᱟᱹᱣᱮᱫᱼᱟ ᱞᱮ ᱡᱮ ᱞᱚᱜᱚᱱ ᱠᱤᱱ ᱥᱮᱴᱮᱨᱚᱜ ᱢᱟ ᱟᱨ ᱟᱞᱮ ᱥᱟᱞᱟᱜ ᱧᱟᱯᱟᱢ ᱜᱚᱫᱚᱜ ᱢᱟ᱾ ᱟᱨ ᱱᱤᱛᱚᱜ ᱧᱟᱯᱟᱢ ᱠᱟᱛᱮ ᱟᱯᱮ ᱪᱮᱫ ᱞᱮᱠᱟ ᱯᱮ ᱵᱩᱡᱷᱟᱹᱣᱮᱫᱼᱟ ᱢᱚᱱᱮ ᱨᱮ? ᱟᱞᱮ ᱫᱚ ᱟᱹᱰᱤ ᱮᱠᱥᱟᱭᱴᱮᱰ᱾ ᱟᱨ ᱧᱟᱯᱟᱢ ᱠᱟᱛᱮ ᱢᱟ ᱟᱹᱰᱤ ᱨᱟᱹᱥᱠᱟᱹ ᱯᱮ ᱵᱩᱡᱷᱟᱹᱣᱮᱫᱼᱟ, ᱧᱮᱞᱮᱫ ᱯᱮᱭᱟ, ᱟᱹᱰᱤ ᱦᱟᱹᱥᱤ ᱠᱷᱩᱥᱤ ᱦᱮᱱᱟᱜ ᱯᱮᱭᱟ᱾ ᱟᱨ ᱮᱱᱛᱮ ᱨᱮᱦᱚᱸ ᱟᱫᱚ ᱠᱟᱹᱴᱤᱡ ᱵᱟᱲᱟᱭ ᱥᱟᱱᱟᱭᱤᱧ ᱠᱟᱱ ᱛᱟᱦᱮᱸᱜᱼᱟ, ᱚᱠᱚᱭ ᱠᱚ ᱚᱠᱟ ᱠᱚᱨᱮ ᱯᱮ ᱛᱟᱦᱮᱱ ᱛᱟᱵᱚᱱᱟ, ᱟᱨ ᱡᱮ ᱡᱟᱨᱟᱜ ᱠᱟᱹᱴᱤᱡ ᱩᱯᱨᱩᱢ ᱟᱯᱮ ᱛᱮ ᱟᱯᱮᱭᱟᱜ ᱢᱚᱪᱟ ᱠᱷᱚᱱ ᱡᱩᱫᱤ ᱯᱮ ᱞᱟᱹᱭ ᱠᱮᱭᱟ, ᱟᱹᱰᱤ ᱱᱟᱯᱟᱭ ᱠᱚᱜᱼᱟ ᱦᱩᱱᱟᱹᱝ᱾ ᱟᱹᱞᱤᱧ ᱫᱚ ᱦᱟᱱᱮ ᱴᱟᱴᱟ ᱯᱟᱨᱚᱢ ᱡᱟᱢᱡᱚᱲᱟ᱾ ᱡᱮᱢᱚᱱ ᱜᱮ ᱱᱚᱣᱟ 1500 ᱢᱤᱴᱟᱨ ᱫᱟᱹᱲ ᱪᱟᱵᱟᱜᱼᱟ᱾ ᱦᱳᱭ, ᱟᱹᱵᱤᱱ ᱚᱠᱟ ᱨᱮᱵᱤᱱ ᱛᱟᱦᱮᱱᱟ? ᱩᱯᱨᱩᱢ ᱠᱟᱹᱴᱤᱡ ᱞᱟᱹᱭ ᱛᱟᱵᱤᱱ, ᱟᱹᱵᱤᱱᱟᱜ ᱧᱩᱛᱩᱢ ᱟᱨ ᱛᱟᱦᱮᱱ ᱴᱷᱟᱶ᱾ ᱧᱩᱛᱩᱢ ᱫᱚ ᱫᱩᱞᱤ ᱠᱤᱥᱠᱩ ᱟᱨ ᱟᱹᱛᱩ ᱛᱟᱹᱞᱤᱧ ᱫᱚ ᱡᱟᱢᱡᱚᱲᱟ, ᱚᱸᱰᱮ ᱴᱟᱴᱟ ᱯᱟᱨᱚᱢ ᱥᱮᱫ᱾ ᱟᱨ ᱚᱲᱟᱜ ᱨᱮᱫᱚ ᱚᱠᱚᱭ ᱠᱚ ᱢᱮᱱᱟᱜ ᱠᱚᱣᱟ? ᱚᱲᱟᱜ ᱨᱮ ᱢᱮᱱᱟᱜ ᱠᱚᱣᱟ, ᱤᱧ ᱠᱚᱲᱟ ᱛᱟᱹᱠᱤᱱ ᱵᱟᱨ ᱦᱚᱲ ᱢᱮᱱᱟᱜ ᱠᱤᱱᱟ, ᱤᱱᱠᱤᱱ ᱜᱮ ᱱᱟᱦᱟᱜ᱾ ᱟᱨ ᱱᱚᱰᱮ ᱫᱚ ᱱᱟᱦᱟᱜ ᱯᱟᱛᱷᱚᱨᱜᱚᱲᱟ ᱨᱮᱫᱚ ᱟᱭᱳ ᱵᱟᱵᱟ ᱚᱲᱟᱜ ᱛᱟᱹᱞᱤᱧ᱾ ᱟᱨ ᱜᱟᱛᱮ ᱥᱟᱞᱟᱜ ᱛᱮᱦᱮᱧ ᱫᱚᱞᱮ ᱧᱟᱯᱟᱢ ᱠᱟᱛᱮ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱢᱮᱱᱠᱟ ᱢᱟᱹᱡᱷᱤ ᱥᱚᱦᱫᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱩᱢᱤᱛᱟ ᱴᱩᱰᱩ ᱟᱨ ᱟᱹᱛᱩ ᱛᱟᱹᱞᱤᱧ ᱫᱚ ᱱᱟᱦᱟᱜ ᱦᱩᱭᱩᱜ ᱠᱟᱱᱟ ᱫᱩᱫᱷᱤᱭᱟᱹᱥᱚᱨ᱾ ᱟᱨ ᱱᱚᱰᱮ ᱜᱷᱟᱴᱥᱤᱞᱟᱹ ᱨᱮᱞᱮ ᱛᱟᱦᱮᱱᱟ ᱟᱨ ᱟᱭᱳ ᱵᱟᱵᱟ ᱚᱲᱟᱜ ᱫᱚ ᱦᱩᱭᱩᱜ ᱠᱟᱱᱟ ᱢᱤᱰᱤᱭᱟᱹ᱾ ᱟᱨ ᱚᱸᱰᱮ ᱠᱷᱚᱱᱟᱜ ᱞᱮ ᱦᱮᱡ ᱟᱠᱟᱱᱟ ᱱᱟᱦᱟᱜ ᱱᱚᱰᱮ ᱯᱟᱛᱷᱚᱨᱜᱚᱲᱟ ᱨᱮ ᱥᱯᱳᱨᱴ ᱦᱩᱭᱩᱜ ᱠᱟᱱᱟ, ᱚᱱᱟ ᱧᱮᱞ᱾ ᱟᱫᱚ ᱜᱟᱛᱮ ᱠᱚ ᱥᱟᱞᱟᱜ ᱱᱚᱜᱼᱚᱭ ᱧᱟᱯᱟᱢ ᱦᱩᱭ ᱟᱠᱟᱱᱟ ᱱᱟᱦᱟᱜ, ᱟᱹᱰᱤ ᱨᱟᱹᱥᱠᱟᱹ ᱜᱮᱞᱮ ᱵᱩᱡᱷᱟᱹᱣᱮᱫᱼᱟ᱾ ᱦᱮᱸ, ᱜᱟᱛᱮ ᱥᱟᱞᱟᱜ ᱧᱟᱯᱟᱢ ᱞᱮᱱᱠᱷᱟᱱ ᱢᱟ ᱚᱱᱠᱟ ᱜᱮ ᱨᱟᱹᱥᱠᱟᱹ ᱜᱮ ᱵᱩᱡᱷᱟᱹᱜᱼᱟ᱾ ᱦᱳᱭ᱾ ᱟᱨ ᱥᱮᱫᱟᱭ ᱢᱟᱱᱮ ᱠᱤ ᱦᱩᱰᱤᱧ ᱠᱷᱚᱱ ᱞᱮ ᱜᱟᱛᱮᱜᱼᱟ ᱥᱮ, ᱮᱱᱠᱷᱟᱱ ᱫᱚ ᱨᱟᱹᱥᱠᱟᱹ ᱜᱮ ᱵᱩᱡᱷᱟᱹᱜ ᱠᱟᱱᱟ ᱱᱟᱦᱟᱜ᱾ ᱦᱳᱭ, ᱟᱨ ᱪᱮᱫ ᱤᱧ ᱢᱮᱱᱟ, ᱠᱩᱲᱤ ᱜᱤᱫᱽᱨᱟᱹ ᱠᱚᱫᱚ ᱜᱚᱝ ᱞᱮᱠᱚ ᱠᱷᱟᱱ ᱢᱟᱠᱚ, ᱩᱱᱠᱩ ᱢᱟ ᱪᱷᱟᱰᱟᱜ ᱢᱟ ᱦᱩᱭᱩᱜ ᱜᱮᱭᱟ, ᱜᱟᱛᱮ ᱥᱟᱞᱟᱜ ᱫᱚ ᱚᱱᱠᱟ ᱥᱚᱢᱯᱚᱨᱠᱚ ᱫᱚ ᱵᱟᱢ ᱫᱚᱦᱚ ᱫᱟᱲᱮᱭᱟᱜᱼᱟ᱾ ᱟᱫᱚ ᱡᱚᱠᱷᱚᱱ 10 ᱵᱚᱪᱷᱚᱨ, 15 ᱵᱚᱪᱷᱚᱨ ᱵᱟ 2 ᱥᱮᱨᱢᱟ ᱯᱚᱨᱮ ᱡᱚᱠᱷᱚᱱ ᱧᱟᱯᱟᱢ ᱨᱩᱣᱟᱹᱲᱚᱜᱼᱟ, ᱩᱱᱫᱚ ᱟᱹᱰᱤ ᱮᱴᱟᱜ ᱞᱮᱠᱟ ᱜᱮ ᱢᱚᱱᱮ ᱨᱮ ᱵᱩᱡᱷᱟᱹᱜᱼᱟ᱾ ᱦᱳᱭ, ᱦᱳᱭ᱾ ᱢᱟᱱᱮ ᱥᱮᱨᱢᱟ ᱨᱮ ᱢᱤᱫ ᱫᱷᱟᱣ ᱜᱮᱞᱮ ᱧᱟᱯᱟᱢᱟ, ᱟᱫᱚ ᱚᱱᱟ ᱜᱮ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱦᱳᱭ, ᱦᱳᱭ, ᱦᱩᱭᱩᱜ ᱠᱷᱟᱱ ᱟᱫᱚ ᱚᱱᱟ ᱛᱮᱞᱮ ᱦᱤᱡᱩᱜ ᱜᱮᱭᱟᱞᱮ ᱱᱚᱰᱮ ᱫᱚ᱾ ᱤᱧᱟᱹᱜ ᱧᱩᱛᱩᱢ ᱫᱚ ᱥᱟᱹᱜᱩᱱᱛᱚᱞᱟ ᱢᱟᱦᱞᱤ, ᱤᱧ ᱫᱚ ᱵᱟᱦᱨᱟᱜᱚᱲᱟ ᱠᱷᱚᱱ, ᱟᱨ ᱟᱭᱳ ᱵᱟᱵᱟ ᱚᱲᱟᱜ ᱫᱚ ᱢᱤᱰᱤᱭᱟᱹ᱾ ᱟᱨ ᱱᱚᱰᱮ ᱫᱚ ᱥᱯᱳᱨᱴ ᱧᱮᱞ, ᱜᱟᱛᱮ ᱠᱚ ᱥᱟᱶ ᱧᱟᱯᱟᱢ ᱵᱚᱪᱷᱚᱨ ᱨᱮ ᱢᱤᱫ ᱫᱷᱟᱣ ᱞᱮ ᱦᱤᱡᱩᱜ ᱜᱮᱭᱟ᱾ ᱥᱚᱢᱚᱭ ᱠᱚᱞᱮ ᱧᱟᱢ ᱞᱮᱠᱷᱟᱱ ᱞᱮ ᱦᱤᱡᱩᱜ ᱜᱮᱭᱟ, ᱦᱮᱸ ᱥᱮ᱾ ᱟᱨ ᱦᱮᱡ ᱟᱠᱟᱱᱟᱞᱮ ᱜᱟᱛᱮ ᱠᱚ ᱥᱟᱶ ᱧᱟᱯᱟᱢ ᱠᱟᱛᱮ ᱟᱹᱰᱤ ᱨᱟᱹᱥᱠᱟᱹ ᱜᱮᱞᱮ ᱵᱩᱡᱷᱟᱹᱣᱮᱫᱼᱟ, ᱪᱷᱟᱰᱟᱣ ᱠᱚᱜᱮ ᱵᱟᱭ ᱥᱟᱱᱟᱭᱮᱫ ᱞᱮ ᱞᱮᱠᱟ ᱞᱮ ᱵᱩᱡᱷᱟᱹᱣᱮᱫᱼᱟ᱾ ᱱᱤᱛᱚᱜ ᱫᱚ ᱛᱟᱦᱮᱸ ᱫᱚ ᱚᱠᱟᱨᱮ ᱦᱩᱭᱩᱜ ᱠᱟᱱᱟ? ᱵᱚᱦᱲᱟᱜᱩᱲᱟᱹ ᱨᱮ᱾ ᱵᱚᱦᱲᱟᱜᱩᱲᱟᱹ ᱨᱮ᱾ ᱟᱨ ᱟᱹᱵᱤᱱ ᱫᱚ ᱪᱮᱫ ᱠᱚᱵᱤᱱ ᱪᱤᱠᱟᱹᱭ ᱜᱮᱭᱟ ᱚᱱᱠᱟ ᱫᱚ? ᱦᱳᱭ, ᱟᱸᱡᱚᱢ ᱟᱠᱟᱫ ᱞᱮ ᱟᱹᱵᱤᱱ ᱫᱚ ᱢᱟᱱᱮ ᱚᱲᱟᱜ ᱥᱚᱝᱥᱟᱨ ᱜᱩᱪᱷᱟᱹᱣ ᱪᱷᱟᱲᱟ ᱟᱨᱦᱚᱸ ᱮᱴᱟᱜᱟᱜ ᱠᱚ ᱠᱟᱹᱢᱤ ᱢᱮᱱᱟᱜ ᱛᱟᱹᱵᱤᱱᱟ, ᱚᱱᱟᱜᱮ ᱪᱮᱫ ᱵᱤᱱ ᱠᱟᱹᱢᱤᱭᱟ, ᱚᱱᱟᱜᱮ ᱠᱟᱹᱴᱤᱡ ᱵᱤᱱ ᱞᱟᱹᱭ ᱥᱚᱫᱚᱨ ᱠᱷᱟᱱ ᱵᱷᱟᱹᱜᱤ ᱠᱚᱜᱼᱟ᱾ ᱥᱠᱩᱞ ᱨᱮ ᱜᱤᱫᱽᱨᱟᱹ ᱞᱤᱧ ᱯᱟᱲᱦᱟᱣ ᱠᱚᱣᱟ, ᱯᱮᱨᱟ ᱴᱤᱪᱟᱨ ᱠᱟᱱᱟᱞᱤᱧ, ᱟᱨ ᱚᱲᱟᱜ ᱨᱮ ᱦᱟᱣᱩᱥ ᱣᱟᱭᱤᱯ ᱞᱮᱠᱟ ᱠᱟᱹᱢᱤ ᱠᱟᱡᱽ, ᱪᱟᱥᱵᱟᱥ, ᱤᱱᱟᱹ ᱠᱚᱜᱮ ᱤᱭᱟᱹ ᱛᱟᱞᱮ ᱫᱚ᱾ ᱟᱨ ᱟᱹᱵᱤᱱᱟᱜ ᱦᱚᱸ ᱩᱯᱨᱩᱢ ᱠᱟᱹᱴᱤᱡ ᱞᱟᱹᱭ ᱛᱟᱹᱵᱤᱱ᱾ ᱟᱹᱞᱤᱧ ᱫᱚ ᱠᱩᱭᱞᱤ ᱥᱩᱛᱟᱹ ᱠᱷᱚᱱ ᱟᱭᱳ ᱵᱟᱵᱟ ᱚᱲᱟᱜ ᱞᱮ ᱦᱮᱡ ᱟᱠᱟᱱᱟ ᱯᱟᱛᱷᱚᱨᱜᱚᱲᱟ ᱫᱚ᱾ ᱟᱨ ᱯᱟᱛᱷᱚᱨᱜᱚᱲᱟ ᱟᱹᱰᱤ 10-15 ᱵᱚᱪᱷᱚᱨ ᱯᱚᱨᱮ ᱤᱧ ᱫᱚ, ᱟᱨ ᱱᱩᱠᱩ ᱜᱟᱛᱮ ᱠᱚ ᱥᱟᱞᱟᱜ ᱧᱟᱯᱟᱢ ᱠᱟᱛᱮ ᱤᱧ ᱫᱚ ᱟᱹᱰᱤ ᱮᱠᱥᱟᱭᱴᱮᱰ ᱜᱮ, ᱨᱟᱹᱥᱠᱟᱹ ᱜᱤᱧ ᱵᱩᱡᱷᱟᱹᱣᱮᱫᱼᱟ᱾ ᱟᱠᱚ ᱫᱚ ᱦᱚᱭᱛᱳ ᱵᱚᱪᱷᱚᱨ ᱵᱚᱪᱷᱚᱨ ᱠᱚ ᱧᱟᱯᱟᱢᱟ, ᱠᱤᱱᱛᱩ ᱤᱧ ᱫᱚ ᱵᱟᱹᱧ ᱧᱟᱯᱟᱢ ᱫᱟᱲᱮᱭᱟᱜᱼᱟ, ᱵᱟᱹᱧ ᱦᱮᱡ ᱫᱟᱲᱮᱭᱟᱜᱼᱟ ᱥᱟᱺᱜᱤᱧ᱾ मंच के सामने जितने भी ᱟᱯᱮ ᱡᱚᱛᱚ ᱠᱚᱜᱮ ᱟᱹᱰᱤ ᱟᱹᱰᱤ ᱤᱧ ᱛᱚᱨᱚᱯ ᱠᱷᱚᱱᱟᱜ ᱥᱟᱨᱦᱟᱣ ᱛᱟᱦᱮᱸᱭᱮᱱᱟ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮᱵᱚ ᱨᱚᱯᱚᱲᱟ᱾ ᱟᱨᱚ ᱱᱟᱦᱟᱜ ᱡᱟᱦᱟᱸ ᱛᱤᱥᱚᱜ ᱵᱚ ᱧᱟᱯᱟᱢ ᱞᱮᱱᱠᱷᱟᱱ ᱟᱨᱚ ᱵᱚ ᱨᱚᱯᱚᱲᱚᱜᱼᱟ, ᱟᱨᱚ ᱵᱚ ᱛᱷᱩᱛᱤᱭᱟ, ᱟᱨ ᱱᱚᱝᱠᱟ ᱜᱮ ᱯᱷᱳᱴᱳ ᱠᱚᱵᱚ ᱨᱟᱠᱟᱵᱚᱜᱼᱟ᱾ ᱟᱨᱚ ᱠᱟᱞᱚᱢ, ᱦᱮᱸ, ᱟᱥᱟ ᱛᱟᱦᱮᱸᱭᱮᱱᱟ, ᱠᱟᱞᱚᱢ ᱛᱟᱦᱚᱞᱮ ᱵᱚ ᱧᱟᱯᱟᱢᱚᱜᱼᱟ ᱟᱨᱚ᱾ ᱴᱷᱤᱠ ᱜᱮᱭᱟ, ᱱᱤᱛᱚᱜ ᱫᱚ ᱤᱱᱟᱹᱜ ᱜᱮ᱾ ᱡᱚᱦᱟᱨ ᱜᱮ᱾